ᱴᱩᱱᱰᱤ ᱛᱷᱟᱱᱟ ᱚᱱᱛᱚᱨᱜᱚᱛ ᱡᱟᱢᱩᱱᱤᱭᱟ ᱟᱛᱳ ᱨᱮ ᱡᱟᱦᱟᱸ ᱫᱚ ᱧᱮᱞᱮ ᱜᱮᱨ ᱛᱮ ᱢᱤᱫᱴᱮᱱ ᱟᱭᱳ ᱦᱚᱲᱮ ᱜᱚᱡ ᱮᱱᱟ᱾ ᱛᱚ ᱱᱚᱣᱟ ᱜᱷᱚᱴᱱᱟ ᱫᱚ ᱟᱵᱚ ᱵᱚᱱ ᱵᱟᱰᱟᱭ ᱠᱟᱜᱼᱟ, ᱡᱟᱦᱟᱸ ᱯᱮᱯᱟᱨ ᱠᱟᱴᱤᱝ ᱠᱮ ᱢᱟᱫᱷᱭᱚᱢ ᱛᱮᱵᱚᱱ ᱵᱟᱰᱟᱭ ᱠᱟᱜᱼᱟ᱾ ᱟᱨ ᱟᱯᱮ ᱱᱚᱰᱮ ᱯᱮ ᱧᱮᱞ ᱫᱟᱲᱮᱭᱟᱜᱼᱟ ᱯᱮᱯᱟᱨ ᱠᱟᱴᱤᱝ ᱨᱮ ᱱᱚᱰᱮ ᱡᱮ ᱢᱚᱫᱷᱩᱢᱟᱠᱷᱤ, ᱡᱟᱝᱞᱤ ᱢᱚᱫᱷᱩᱢᱟᱠᱷᱤ ᱠᱤ ᱠᱟᱴᱱᱮ ᱥᱮ ᱮᱠ ᱢᱚᱦᱤᱞᱟ ᱠᱤ ᱢᱚᱛ᱾ ᱟᱯᱮ ᱯᱮ ᱧᱮᱞ ᱫᱟᱲᱮᱭᱟᱜ ᱠᱟᱱᱟ ᱯᱮᱯᱟᱨ ᱠᱟᱴᱤᱝ ᱨᱮ᱾ ᱟᱨ ᱪᱮᱫ ᱤᱧ ᱢᱮᱱᱟ, ᱡᱟᱹᱥᱛᱤ ᱫᱚ ᱵᱟᱹᱧ ᱢᱮᱱᱟ, ᱵᱷᱤᱰᱤᱭᱳ ᱟᱯᱮ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱪᱮᱱᱮᱞ ᱡᱚᱦᱟᱨ ᱜᱟᱛᱮ ᱠᱚ, ᱟᱯᱮ ᱯᱮ ᱧᱮᱞ ᱠᱟᱱᱟ ᱥᱟᱱᱟᱢ ᱥᱟᱸᱫᱮᱥ᱾ ᱟᱨ ᱢᱤᱫᱴᱮᱱ ᱱᱚᱝᱠᱟᱱ ᱦᱟᱦᱟᱲᱟ ᱠᱷᱚᱵᱚᱨᱤᱧ ᱞᱟᱹᱭ ᱟᱵᱚᱱᱟ, ᱡᱟᱦᱟᱸ ᱫᱚ ᱟᱸᱡᱚᱢ ᱠᱟᱛᱮ ᱢᱚᱱᱮ ᱡᱤᱣᱤ ᱵᱚᱛᱚᱨ ᱛᱮ ᱨᱩᱢᱩᱭ ᱨᱩᱢᱩᱭᱚᱜ ᱛᱟᱯᱮᱭᱟ, ᱡᱟᱦᱟᱸ ᱫᱚ ᱴᱩᱱᱰᱤ ᱛᱷᱟᱱᱟ ᱚᱱᱛᱚᱨᱜᱚᱛ ᱡᱟᱢᱩᱱᱤᱭᱟ ᱴᱟᱸᱰ ᱨᱮ, ᱡᱟᱦᱟᱸ ᱵᱩᱫᱷᱱᱤ ᱦᱟᱴᱤᱭᱟ ᱠᱚ ᱢᱮᱛᱟᱜ ᱠᱟᱱᱟ, ᱡᱟᱦᱟᱸ ᱴᱩᱱᱰᱤ ᱵᱟᱡᱟᱨ ᱨᱮ ᱦᱟᱴᱤᱭᱟ ᱞᱟᱜᱟᱜ ᱛᱟᱦᱮᱱᱟ, ᱚᱱᱟ ᱦᱟᱴᱤᱭᱟ ᱨᱮ ᱩᱱᱤ ᱫᱚ ᱥᱚᱵᱽᱡᱤ ᱠᱤᱨᱤᱧᱮ ᱪᱟᱞᱟᱣ ᱞᱮᱱᱟ᱾ ᱟᱨ ᱩᱱᱤᱭᱟᱜ ᱧᱩᱛᱩᱢ ᱫᱚ ᱠᱟᱱ ᱛᱟᱭᱟ ᱢᱟᱱᱠᱤ ᱫᱮᱵᱤ, ᱩᱱᱤ ᱨᱮᱱ ᱯᱟᱹᱛᱤᱭᱟᱜ ᱧᱩᱛᱩᱢ ᱫᱚ ᱠᱟᱱ ᱛᱟᱭᱟ ᱡᱳᱲᱟ ᱠᱤᱥᱠᱩ᱾ ᱩᱱᱤᱭᱟᱜ ᱯᱟᱹᱛᱤ ᱧᱩᱛᱩᱢ ᱫᱚ ᱡᱳᱲᱟ ᱠᱤᱥᱠᱩ ᱠᱟᱱ ᱛᱟᱭᱟ᱾ ᱛᱚ ᱜᱟᱛᱮ ᱠᱚ, ᱡᱟᱦᱟᱸ ᱵᱩᱫᱷᱵᱟᱨ ᱦᱤᱞᱳᱜ ᱡᱟᱦᱟᱸ ᱦᱟᱴᱤᱭᱟ ᱩᱱᱤ ᱪᱟᱞᱟᱣ ᱞᱮᱱᱟ, ᱟᱨ ᱦᱟᱴᱤᱭᱟ ᱠᱷᱚᱱᱟᱜ ᱨᱩᱣᱟᱹᱲ ᱠᱟᱛᱮ ᱡᱟᱦᱟᱸ ᱫᱚ ᱡᱟᱢᱱᱤᱭᱟ ᱦᱟᱴᱤᱭᱟ ᱠᱷᱚᱱ ᱨᱩᱣᱟᱹᱲ ᱚᱠᱛᱮ ᱡᱟᱦᱟᱸ ᱟᱞᱠᱩᱥᱤᱭᱟᱹ ᱵᱟᱜᱟᱱ ᱨᱮ ᱢᱤᱫᱴᱮᱱ ᱦᱮᱸᱥᱟᱜ ᱫᱟᱨᱮ ᱛᱟᱦᱮᱸ ᱠᱟᱱᱟ, ᱟᱨ ᱚᱱᱟ ᱦᱮᱸᱥᱟᱜ ᱫᱟᱨᱮ ᱨᱮᱜᱮ ᱡᱟᱦᱟᱸ ᱫᱚ ᱢᱚᱫᱷᱩᱢᱟᱠᱷᱤ ᱠᱚ ᱢᱮᱛᱟᱣ ᱠᱟᱱᱟ, ᱡᱟᱦᱟᱸ ᱫᱤᱠᱩ ᱛᱮ, ᱟᱨ ᱡᱟᱦᱟᱸ ᱟᱵᱚ ᱫᱚᱵᱚᱱ ᱢᱮᱛᱟ ᱠᱚ ᱛᱟᱦᱮᱱᱟ ᱧᱮᱞᱮ᱾ ᱢᱟᱱᱮ ᱢᱚᱫᱷᱩᱢᱟᱠᱷᱤ ᱡᱟ ᱫᱩᱢᱩᱨ ᱠᱷᱚᱱᱟᱜ ᱫᱚ ᱞᱟᱹᱴᱩ ᱠᱚ ᱛᱟᱦᱮᱱ ᱛᱟᱦᱮᱱᱟ ᱧᱮᱞᱮ, ᱩᱱᱠᱩ ᱫᱚ ᱫᱟᱨᱮ ᱵᱩᱴᱟᱹ ᱞᱟᱹᱴᱩ ᱞᱟᱹᱴᱩ ᱫᱟᱨᱮ ᱨᱮᱠᱚ ᱰᱮᱨᱟᱜᱼᱟ ᱟᱨ ᱟᱹᱰᱤ ᱢᱟᱨᱟᱝ ᱠᱚ ᱪᱷᱟᱛᱟᱭ ᱛᱟᱦᱮᱱᱟ᱾ ᱟᱨ ᱩᱱᱤ ᱫᱚ ᱚᱱᱟ ᱟᱹᱰᱤ ᱡᱳᱨ, ᱱᱚᱜᱼᱚᱭ ᱵᱚᱱ ᱧᱮᱞᱮᱫ ᱜᱮᱭᱟ, ᱟᱹᱰᱤ ᱡᱳᱨ ᱥᱤᱛᱩᱝ ᱠᱟᱱᱟ᱾ ᱟᱨ ᱱᱚᱣᱟ ᱥᱤᱛᱩᱝ ᱨᱮ ᱛᱚᱠᱷᱚᱱ ᱩᱱᱤ ᱫᱚ ᱚᱱᱟ ᱦᱟᱴᱤᱭᱟ ᱠᱷᱚᱱ ᱨᱩᱣᱟᱹᱲ ᱠᱟᱛᱮ ᱚᱸᱰᱮ ᱢᱤᱫ ᱜᱷᱟᱹᱲᱤᱡ ᱫᱩᱲᱩᱵ ᱡᱤᱨᱟᱹᱣ ᱞᱮᱱᱟ᱾ ᱛᱚ ᱫᱩᱲᱩᱵ ᱡᱤᱨᱟᱹᱣ ᱚᱠᱛᱮ ᱱᱚᱝᱠᱟ ᱜᱷᱚᱴᱱᱟ ᱚᱸᱰᱮ ᱜᱷᱚᱴᱟᱣ ᱮᱱᱟ, ᱟᱯᱮ ᱟᱸᱡᱚᱢ ᱠᱟᱛᱮ ᱩᱵ ᱠᱚ ᱛᱤᱸᱜᱩᱱ ᱛᱟᱯᱮᱭᱟ ᱟᱨ ᱵᱚᱛᱚᱨ ᱛᱮ ᱱᱩᱱᱟᱹᱜ ᱢᱟᱱᱮ ᱦᱟᱦᱟᱲᱟ ᱜᱷᱚᱴᱱᱟ ᱠᱟᱱᱟ, ᱡᱟᱦᱟᱸ ᱫᱚ ᱚᱱᱟ ᱰᱟᱹᱨ ᱛᱮ ᱨᱟᱹᱯᱩᱫ ᱠᱟᱛᱮ ᱧᱩᱨᱦᱟᱹᱭᱮᱱᱟ ᱟᱨ ᱚᱱᱟ ᱰᱟᱹᱨ ᱛᱮ ᱩᱱᱠᱩ ᱢᱚᱫᱷᱩᱢᱟᱠᱷᱤᱭᱟᱜ ᱪᱷᱟᱛᱟ, ᱡᱟᱦᱟᱸ ᱫᱚᱠᱚ ᱢᱮᱛᱟᱜ ᱠᱟᱱᱟ, ᱚᱱᱟ ᱡᱟᱫᱜᱩ ᱛᱚᱨᱟᱭᱮᱱᱟ᱾ ᱡᱟᱫᱜᱩ ᱛᱚᱨᱟᱭᱮᱱ ᱛᱟᱦᱮᱸᱫ, ᱩᱱᱠᱩ ᱨᱟᱸᱜᱟᱣ ᱛᱮ ᱱᱩᱱᱟᱹᱜ ᱡᱳᱨ ᱠᱚ ᱮᱫᱽᱨᱮᱭᱮᱱᱟ, ᱡᱟᱦᱟᱸ ᱫᱚ ᱚᱱᱟ ᱫᱩᱲᱩᱵ ᱟᱠᱟᱱ ᱛᱟᱦᱮᱸᱫ ᱚᱱᱟ ᱫᱟᱨᱮ ᱵᱩᱴᱟᱹ ᱨᱮ ᱩᱱᱤ ᱢᱟᱱᱠᱤ ᱫᱮᱵᱤ, ᱩᱱᱤ ᱟᱹᱰᱤ ᱟᱸᱴ ᱠᱚ ᱜᱮᱨ ᱠᱮᱫᱮᱭᱟ᱾ ᱟᱨ ᱜᱮᱨ ᱠᱮᱫᱮᱭᱟ ᱠᱚ, ᱛᱚᱠᱷᱚᱱ ᱩᱱᱤ ᱟᱭᱳ ᱦᱚᱲ ᱫᱚ ᱟᱹᱰᱤ ᱫᱟᱹᱫᱟᱹᱲ ᱮ ᱫᱷᱩᱨᱟᱹᱣ ᱮᱱᱟ, ᱫᱟᱹᱲ ᱫᱟᱹᱲ ᱛᱮ, ᱫᱟᱹᱲ ᱫᱟᱹᱲ ᱛᱮ ᱛᱤᱱᱟᱹᱜ ᱡᱷᱟᱹᱞᱮ ᱫᱟᱹᱲ ᱫᱟᱲᱮᱭᱟᱫᱟ᱾ ᱟᱨ ᱵᱩᱲᱦᱤ ᱦᱚᱲ 59 ᱵᱚᱪᱷᱚᱨ ᱨᱮᱱ, ᱫᱟᱭᱟ ᱜᱮ, 59 ᱵᱚᱪᱷᱚᱨ ᱨᱮᱱ ᱵᱩᱲᱦᱤ ᱦᱚᱲᱮ ᱛᱟᱦᱮᱸ ᱠᱟᱱᱟ, ᱛᱤᱱᱟᱹᱜ ᱜᱮ ᱵᱟᱭ ᱫᱟᱹᱲ ᱫᱟᱲᱮᱭᱟᱜᱼᱟ, ᱢᱮᱱᱠᱷᱟᱱ ᱚᱱᱟ ᱵᱟᱹᱫᱽ ᱨᱮ ᱩᱱᱤ ᱥᱚᱢᱵᱚᱫ ᱠᱟᱛᱮ ᱧᱩᱨᱦᱟᱹᱭᱮᱱᱟ, ᱡᱟᱦᱟᱸ ᱫᱚ ᱚᱱᱟ ᱵᱟᱹᱫᱽ ᱯᱤᱸᱰᱷᱟᱹ ᱨᱮ᱾ ᱟᱨ ᱥᱚᱢᱵᱚᱫ ᱠᱟᱛᱮ ᱧᱩᱨᱦᱟᱹᱭᱮᱱ ᱠᱷᱟᱱ ᱚᱸᱰᱮ ᱟᱹᱰᱤ ᱡᱳᱨ ᱠᱚ ᱜᱮᱨ ᱠᱮᱫᱮᱭᱟ᱾ ᱟᱨ ᱜᱮᱨ ᱠᱟᱛᱮ ᱩᱱ ᱥᱚᱢᱚᱭ ᱚᱠᱚᱭ ᱦᱚᱸ ᱵᱟᱝᱠᱚ ᱧᱮᱞ ᱞᱮᱫᱮᱭᱟ᱾ ᱟᱨ ᱚᱱᱟ ᱥᱟᱶᱛᱮ ᱟᱨᱦᱚᱸ 10-12 ᱡᱚᱱᱟ ᱦᱚᱲ ᱠᱚ ᱞᱟᱜᱟ ᱦᱚᱪᱚ ᱟᱠᱟᱱ ᱠᱚ, ᱜᱮᱨ ᱦᱚᱪᱚ ᱟᱠᱟᱱᱟ, ᱢᱮᱱᱠᱷᱟᱱ ᱩᱱᱠᱩ ᱵᱟᱝᱠᱚ ᱵᱩᱡᱽ ᱫᱟᱲᱮᱭᱟᱫᱟ ᱡᱮ ᱵᱚᱞᱮ ᱩᱱᱤ ᱦᱚᱲ ᱫᱚ ᱜᱮᱨ ᱠᱟᱛᱮ ᱚᱸᱰᱮ ᱠᱚ ᱵᱮᱦᱚᱸᱥ ᱟᱠᱟᱫᱮᱭᱟ ᱢᱮᱱᱛᱮ᱾ ᱢᱮᱱᱠᱷᱟᱱ ᱩᱱ ᱦᱤᱞᱳᱜ ᱜᱚᱴᱟ ᱧᱤᱫᱟᱹ ᱵᱟᱭ ᱨᱩᱣᱟᱹᱲ ᱞᱮᱱᱟ ᱚᱲᱟᱜ ᱛᱮ᱾ ᱛᱚ ᱫᱚᱥᱟᱨ ᱦᱤᱞᱳᱜ ᱟᱠᱚ ᱯᱮᱲᱟ ᱚᱲᱟᱜ ᱠᱚᱨᱮ ᱠᱚ ᱥᱮᱸᱫᱽᱨᱟ ᱠᱮᱫᱮᱭᱟ, ᱵᱟᱠᱚ ᱧᱟᱢ ᱫᱟᱲᱮᱭᱟᱫᱮᱭᱟ ᱜᱚᱴᱟ ᱯᱮᱲᱟ ᱚᱲᱟᱜ᱾ ᱛᱚ ᱚᱱᱛᱮ ᱡᱟᱦᱟᱸ ᱫᱟᱬᱟᱱ ᱞᱟᱹᱜᱤᱫ ᱠᱚ ᱪᱟᱞᱟᱣ ᱞᱮᱱᱟ ᱵᱟᱹᱭᱦᱟᱹᱲ ᱨᱮ, ᱩᱱᱤ ᱠᱚ ᱧᱮᱞ ᱠᱮᱫᱮᱭᱟ ᱥᱚᱢᱵᱚᱫ ᱠᱟᱛᱮ ᱧᱩᱨᱦᱟᱹᱣ ᱟᱠᱟᱱᱟᱭ᱾ ᱛᱚ ᱧᱮᱞ ᱠᱮᱫᱮᱭᱟᱠᱚ, ᱩᱱᱤ ᱢᱟᱛᱚ ᱟᱹᱰᱤ ᱢᱟᱱᱮ ᱮᱠᱟᱞᱛᱮ ᱢᱩᱪᱟᱹᱫ ᱩᱛᱟᱹᱨ ᱠᱟᱱᱟᱭ᱾ ᱟᱨ ᱩᱱᱤᱭᱟᱜ ᱦᱚᱲᱢᱚ ᱨᱮ ᱡᱟᱦᱟᱸ ᱫᱚ ᱧᱮᱞᱮ ᱫᱩᱢᱩᱨ ᱡᱟᱦᱟᱸ ᱠᱚ ᱜᱮᱜᱮᱨ ᱛᱟᱦᱮᱱᱟ, ᱚᱱᱟ ᱨᱮᱭᱟᱜ ᱱᱤᱥᱟᱹᱱ ᱛᱟᱦᱮᱸ ᱠᱟᱱᱟ ᱟᱨ ᱦᱚᱲᱢᱚ ᱠᱚ ᱯᱷᱩᱞᱟᱹᱣ ᱟᱠᱟᱱ ᱛᱟᱭ ᱛᱟᱦᱮᱱᱟ᱾ ᱛᱚ ᱵᱩᱡᱽ ᱠᱮᱫᱟ ᱠᱚ ᱱᱩᱭ ᱫᱚ ᱱᱤᱛᱚᱜ ᱢᱟᱱᱮ ᱜᱚᱡ ᱟᱠᱟᱱᱟᱭ᱾ ᱛᱚ ᱩᱱᱤ ᱫᱚ ᱠᱚ ᱚᱱᱛᱤᱢ ᱥᱚᱝᱥᱠᱟᱨ ᱠᱮᱫᱮᱭᱟ, ᱭᱟᱱᱤ ᱠᱚ ᱨᱟᱯᱟᱜ ᱠᱮᱫᱮᱭᱟ ᱠᱚ ᱥᱮ ᱛᱚᱯᱟ ᱠᱮᱫᱮᱭᱟ, ᱵᱟᱠᱚ ᱵᱩᱡᱽ ᱫᱟᱲᱮᱭᱟᱫᱟ᱾ ᱢᱮᱱᱠᱷᱟᱱ ᱛᱟᱭᱚᱢ ᱛᱮ ᱚᱱᱟ ᱜᱷᱚᱴᱱᱟ ᱠᱚ ᱵᱩᱡᱮᱜᱼᱟ ᱡᱮ ᱵᱚᱞᱮ ᱱᱩᱭ ᱫᱚ ᱩᱱᱠᱩ ᱧᱮᱞᱮ ᱜᱮᱨ ᱛᱮᱜᱮ ᱜᱚᱡ ᱟᱠᱟᱱᱟ᱾ ᱚᱱᱟ ᱟᱛᱳ ᱨᱮᱱ ᱡᱟᱦᱟᱸ ᱯᱷᱩᱞᱪᱟᱸᱫᱽ ᱠᱤᱥᱠᱩ, ᱡᱟᱦᱟᱸ ᱫᱚ ᱚᱱᱟ ᱴᱩᱱᱰᱤ ᱨᱤᱱᱤᱡ ᱯᱨᱚᱠᱷᱚᱸᱰ ᱚᱫᱷᱭᱚᱠᱷ ᱠᱟᱱᱟᱭ JMM ᱨᱮᱱ, ᱟᱨ ᱥᱚᱢᱟᱡᱽ ᱥᱮᱵᱟ ᱦᱚᱸ ᱠᱟᱱᱟᱭ ᱯᱷᱩᱞᱪᱟᱸᱫᱽ ᱠᱤᱥᱠᱩ, ᱩᱱᱤ ᱵᱟᱰᱟᱭ ᱠᱮᱫᱟ ᱡᱮ ᱵᱚᱞᱮ ᱱᱩᱭ ᱫᱚ ᱱᱚᱣᱟ ᱠᱷᱟᱹᱛᱤᱨ ᱛᱮ ᱱᱚᱝᱠᱟ ᱟᱠᱟᱱᱟ᱾ ᱟᱨ ᱚᱱᱟ ᱯᱩᱨᱟᱹ ᱟᱛᱳ ᱨᱮ ᱢᱚᱦᱚᱞ ᱮᱠᱫᱚᱢ ᱫᱩᱠ ᱛᱮ ᱯᱮᱨᱮᱡ ᱮᱱᱟ ᱩᱱ ᱚᱠᱛᱮ᱾ ᱟᱨ ᱡᱟᱦᱟᱸ ᱫᱚ ᱴᱩᱱᱰᱤ ᱵᱤᱫᱷᱟᱱ ᱥᱚᱵᱷᱟ ᱪᱷᱮᱛᱨᱚ ᱨᱤᱱᱤᱡ ᱨᱟᱛᱤᱞᱟᱞ ᱴᱩᱰᱩ, ᱡᱟᱦᱟᱸ ᱫᱚ ᱠᱮᱱᱫᱨᱚ ᱠᱳᱥᱟᱫᱷᱭᱚᱠᱷ ᱠᱟᱱᱟᱭ, ᱩᱱᱤ ᱦᱚᱸ ᱟᱹᱰᱤ ᱫᱩᱠ ᱮ ᱤᱭᱟᱹ ᱠᱮᱫᱟ, ᱢᱟᱱᱮ ᱩᱭᱦᱟᱹᱨ ᱠᱮᱫᱟ᱾ ᱟᱨ ᱩᱱᱤ ᱩᱱᱠᱩ ᱜᱷᱟᱨᱚᱸᱡᱽ ᱨᱮᱱ ᱦᱚᱲ ᱵᱚᱞᱮ ᱡᱟᱦᱟᱸ ᱛᱤᱱᱟᱹᱜ ᱜᱮ ᱵᱟ ᱥᱚᱨᱠᱟᱨ ᱥᱮᱫ ᱠᱷᱚᱱ ᱢᱩᱣᱟᱡᱟ ᱮᱢ ᱞᱟᱹᱜᱤᱫ ᱟᱥᱣᱟᱥᱚᱱ ᱮ ᱮᱢᱟᱜ ᱠᱚᱣᱟ᱾ ᱟᱨ ᱟᱥᱣᱟᱥᱚᱱ ᱟᱵᱚ ᱡᱟᱦᱟᱸ ᱱᱩᱠᱩ ᱡᱷᱟᱲᱠᱷᱚᱸᱰ ᱢᱩᱠᱛᱤ ᱢᱳᱨᱪᱟ ᱨᱮᱱ ᱡᱟᱦᱟᱸ ᱛᱤᱱᱟᱹᱜ ᱚᱫᱷᱭᱚᱠᱷ ᱥᱮ ᱠᱳᱥᱟᱫᱷᱭᱚᱠᱷ ᱥᱮ ᱪᱤᱞᱤ ᱠᱚ ᱦᱮᱱᱟᱜ ᱠᱚᱣᱟ, ᱱᱩᱠᱩ ᱟᱵᱚ ᱚᱱᱟ ᱠᱷᱚᱱ ᱞᱟᱦᱟ ᱨᱮᱵᱚᱱ ᱧᱮᱞ ᱞᱮᱜᱼᱟ ᱡᱮ ᱥᱤᱸᱫᱽᱣᱟᱲᱤ ᱰᱟᱸᱰᱟ ᱨᱮ ᱢᱤᱫᱴᱮᱱ ᱜᱤᱫᱽᱨᱟᱹ ᱩᱱᱩᱢ ᱠᱟᱛᱮ ᱜᱚᱡ ᱞᱮᱱᱟ᱾ ᱩᱱᱤ ᱜᱚᱡ ᱨᱮ ᱟᱵᱚ ᱟᱹᱫᱤᱵᱟᱹᱥᱤ ᱥᱟᱞᱟᱜ ᱛᱤᱱᱟᱹᱜ ᱫᱩᱨᱵᱮᱵᱚᱦᱟᱨ ᱠᱚ ᱠᱟᱹᱢᱤᱭᱮᱫ ᱠᱟᱱᱟ, ᱡᱟᱦᱟᱸ ᱫᱚ ᱩᱱᱤ ᱡᱟᱦᱟᱸᱭ ᱜᱚᱡ ᱞᱮᱱᱟ ᱩᱱᱤᱭᱟᱜ ᱮᱸᱜᱟᱛ ᱟᱡ ᱜᱚ 1 ᱞᱟᱠᱷ ᱴᱟᱠᱟ ᱨᱮᱭᱟᱜ ᱪᱮᱠ ᱠᱚ ᱥᱟᱵ ᱟᱫᱮ ᱛᱟᱦᱮᱱᱟ᱾ ᱢᱮᱱᱠᱷᱟᱱ ᱵᱚᱱ ᱵᱟᱲᱟᱭ ᱜᱮᱭᱟ ᱡᱟᱦᱟᱸ ᱫᱚ ᱫᱩᱨᱜᱷᱚᱴᱚᱱᱟ ᱛᱮ, ᱫᱟᱜ ᱛᱮ, ᱦᱚᱭ ᱦᱤᱸᱥᱤᱫ ᱮᱢᱟᱱ ᱠᱚ ᱥᱮ ᱪᱮᱴᱮᱨ ᱠᱚᱛᱮ ᱮᱢᱟᱱ ᱜᱷᱚᱴᱚᱱᱟ ᱛᱮ ᱦᱚᱲ ᱜᱚᱡ ᱞᱮᱱᱠᱷᱟᱱ ᱥᱚᱨᱠᱟᱨ ᱥᱮᱫ ᱠᱷᱚᱱ 4 ᱞᱟᱠᱷ ᱴᱟᱠᱟ ᱢᱩᱣᱟᱡᱟ ᱠᱚ ᱧᱟᱢ ᱛᱟᱦᱮᱱᱟ᱾ ᱢᱮᱱᱠᱷᱟᱱ ᱚᱱᱟ ᱴᱩᱱᱰᱤ ᱦᱟᱴᱤᱭᱟ ᱨᱮ ᱡᱟᱦᱟᱸ ᱢᱤᱫᱴᱮᱱ ᱵᱟᱸᱫᱷ ᱢᱮᱱᱟᱜᱼᱟ, ᱚᱱᱟ ᱵᱟᱸᱫᱷ ᱨᱮ ᱵᱟᱨᱭᱟ ᱜᱤᱫᱽᱨᱟᱹ ᱰᱩᱵᱩᱡ ᱠᱟᱛᱮ ᱠᱤᱱ ᱜᱚᱡ ᱞᱮᱱᱟ᱾ ᱩᱱᱠᱤᱱ ᱫᱚ ᱪᱷᱟᱹᱛᱤᱠ ᱡᱟᱹᱛ ᱠᱤᱱ ᱛᱟᱦᱮᱸ ᱠᱟᱱᱟ, ᱢᱮᱱᱠᱷᱟᱱ ᱩᱱᱠᱩ ᱨᱮᱱ ᱚᱲᱟᱜ ᱦᱚᱲ ᱫᱚ 4-4 ᱞᱟᱠᱷ ᱴᱟᱠᱟ ᱢᱩᱣᱟᱡᱟ ᱠᱚ ᱮᱢᱟᱜ ᱠᱚᱣᱟ᱾ ᱰᱟᱭᱨᱮᱠᱴ ᱩᱱᱠᱩ ᱯᱚᱨᱤᱵᱟᱨ ᱠᱷᱟᱛᱟ ᱨᱮ ᱪᱟᱞᱟᱣ ᱮᱱᱟ ᱟᱨ ᱱᱩᱠᱩ ᱫᱚ ᱪᱮᱠ ᱠᱚ ᱮᱢᱟ ᱫᱮᱭᱟ 1 ᱞᱟᱠᱷ ᱨᱮᱭᱟᱜ᱾ ᱛᱚ ᱥᱟᱭᱟᱫ ᱱᱚᱝᱠᱟ ᱵᱟᱹᱲᱤᱡ ᱟᱞᱚ ᱦᱩᱭᱩᱜ ᱟᱨ ᱱᱚᱝᱠᱟᱱ ᱩᱱᱠᱩ ᱥᱟᱞᱟᱜ ᱦᱚᱸ ᱮᱲᱮ ᱟᱞᱚ ᱦᱩᱭᱩᱜ, ᱡᱮᱢᱚᱱ ᱚᱱᱟ ᱥᱩᱨ ᱥᱩᱯᱩᱨ ᱡᱟᱦᱟᱸ ᱛᱤᱱᱟᱹᱜ ᱡᱩᱣᱟᱹᱱ ᱠᱚ ᱦᱮᱱᱟᱜ ᱠᱚᱣᱟ, ᱛᱷᱚᱲᱟ ᱡᱟᱜᱽᱨᱩᱠᱚᱜ ᱛᱟᱵᱚᱱ ᱯᱮ᱾ ᱟᱨ ᱱᱩᱠᱩ ᱦᱚᱸ ᱱᱩᱭ ᱡᱟᱦᱟᱸ ᱜᱚᱜᱚ ᱦᱚᱲᱮ ᱵᱚᱸᱜᱟ ᱛᱟᱞᱟᱭᱮᱱᱟ, ᱡᱟᱦᱟᱸ ᱫᱚ ᱵᱤᱨ ᱨᱮᱱ ᱧᱮᱞᱮᱭᱟᱜ ᱜᱮᱨ ᱜᱚᱡ ᱠᱷᱟᱹᱛᱤᱨ, ᱜᱮᱨ ᱠᱷᱟᱹᱛᱤᱨ ᱛᱮᱭ ᱜᱚᱡ ᱮᱱᱟ᱾ ᱟᱹᱰᱤ ᱫᱩᱠ᱾ ᱪᱟᱸᱫᱚ ᱵᱚᱸᱜᱟ ᱩᱱᱤ ᱦᱟᱱᱟ ᱯᱩᱨᱤ ᱨᱮ ᱱᱟᱯᱟᱭ ᱥᱩᱠ ᱨᱮ ᱛᱟᱦᱮᱱ ᱢᱟ, ᱟᱥᱚᱜ ᱠᱟᱱᱟ ᱵᱚᱱ᱾ ᱟᱨ ᱱᱚᱝᱠᱟᱱ ᱜᱷᱚᱴᱚᱱᱟ ᱟᱞᱚ ᱦᱩᱭᱩᱜ ᱢᱟ᱾ ᱟᱵᱚ ᱦᱚᱲ ᱦᱚᱯᱚᱱ ᱫᱚ ᱵᱤᱨ ᱵᱩᱨᱩ ᱥᱟᱶ ᱛᱮᱜᱮ ᱡᱚᱯᱲᱟᱣ ᱦᱮᱱᱟᱜ ᱵᱚᱱᱟ, ᱡᱟᱦᱟᱸ ᱫᱚ ᱥᱟᱦᱟᱱ ᱥᱟᱠᱟᱢ ᱞᱟᱹᱜᱤᱫ ᱛᱮ ᱟᱵᱚ ᱵᱚᱦᱩᱛ ᱥᱟᱨᱟ ᱟᱭᱳ ᱦᱚᱲ ᱚᱸᱰᱮ ᱜᱮ ᱟᱵᱚ ᱱᱤᱨᱵᱷᱚᱨ ᱦᱮᱱᱟᱜ ᱵᱚᱱᱟ᱾ ᱥᱟᱠᱟᱢ ᱛᱚ ᱥᱟᱦᱟᱱ ᱥᱮ ᱵᱚᱞᱮ ᱩᱛᱩ ᱠᱚ ᱞᱟᱹᱜᱤᱫ ᱮᱢᱟᱱ ᱮᱢᱟᱱ ᱞᱟᱹᱜᱤᱫ ᱛᱮᱦᱚᱸ ᱵᱚᱱ ᱪᱟᱞᱟᱜ ᱛᱟᱦᱮᱱᱟ ᱵᱤᱨ ᱵᱩᱨᱩ ᱛᱮ᱾ ᱟᱨ ᱱᱚᱝᱠᱟᱱ ᱜᱷᱚᱴᱚᱱᱟ ᱡᱩᱫᱤ ᱦᱩᱭᱩᱜᱼᱟ, ᱛᱚ ᱛᱤᱱᱟᱹᱜ ᱟᱹᱰᱤ ᱵᱚᱛᱚᱨᱟᱱᱟᱜ ᱠᱟᱛᱷᱟ᱾ ᱟᱨ ᱟᱥᱚᱜ ᱠᱟᱱᱟ ᱵᱚᱱ ᱡᱮᱢᱚᱱ ᱱᱩᱠᱩ ᱥᱟᱞᱟᱜ ᱱᱚᱝᱠᱟ ᱵᱟᱹᱲᱤᱡ ᱟᱞᱚ ᱦᱩᱭᱩᱜ ᱢᱟ᱾ ᱡᱟᱦᱟᱸ ᱵᱟᱹᱲᱤᱡ ᱦᱩᱭᱱᱟ, ᱚᱱᱟ ᱫᱚ ᱦᱩᱭᱱᱟ, ᱪᱟᱸᱫᱚ ᱵᱚᱸᱜᱟᱣᱟᱜ ᱞᱮᱠᱷᱚᱱ ᱠᱟᱱᱟ, ᱡᱟ ᱦᱩᱭᱩᱜ ᱨᱮᱭᱟᱜ ᱛᱟᱦᱮᱸ ᱞᱮᱱᱟ, ᱡᱟᱦᱟᱸ ᱫᱚ ᱧᱮᱞᱮ ᱫᱩᱢᱩᱨ ᱠᱷᱟᱹᱛᱤᱨ ᱛᱮ ᱩᱱᱤᱭᱟᱜ ᱡᱤᱣᱤ ᱪᱟᱞᱟᱣᱮᱱ ᱛᱟᱭᱟ᱾ ᱛᱚ ᱟᱹᱰᱤ ᱫᱩᱠ ᱵᱩᱡᱷᱟᱹᱜᱼᱟ᱾ ᱮᱱᱠᱷᱟᱱ ᱛᱚᱵᱮ ᱡᱟᱦᱟᱸ ᱱᱚᱣᱟ ᱵᱷᱤᱰᱤᱭᱳ ᱟᱯᱮ ᱧᱮᱞ ᱠᱟᱛᱮ ᱥᱮᱭᱟᱨ ᱛᱟᱵᱚᱱ ᱯᱮ, ᱛᱟᱠᱤ ᱟᱜᱽᱞᱟ ᱟᱵᱚ ᱦᱚᱲ ᱦᱚᱯᱚᱱ ᱥᱟᱞᱟᱜ ᱥᱮ ᱠᱳᱭ ᱵᱷᱤ ᱟᱹᱫᱤᱵᱟᱹᱥᱤ ᱥᱟᱞᱟᱜ ᱡᱟᱦᱟᱱ ᱥᱟᱞᱟᱜ ᱜᱮ ᱱᱚᱝᱠᱟᱱ ᱜᱷᱚᱴᱚᱱᱟ ᱟᱞᱚ ᱦᱩᱭᱩᱜ᱾ ᱱᱚᱝᱠᱟᱱ ᱜᱷᱚᱴᱚᱱᱟ ᱯᱩᱨᱵᱤ ᱴᱩᱱᱰᱤ ᱛᱷᱟᱱᱟ ᱚᱱᱛᱚᱨᱜᱚᱛ ᱟᱹᱰᱤ ᱫᱤᱱ ᱞᱟᱦᱟᱨᱮ ᱦᱩᱭ ᱞᱮᱱᱟ, ᱚᱱᱟ ᱛᱷᱚᱲᱟ ᱜᱟᱱᱤᱧ ᱞᱟᱹᱭ ᱛᱤᱭᱟᱹᱜ ᱵᱚᱱᱟ᱾ ᱡᱟᱦᱟᱸ ᱫᱚ ᱥᱳᱦᱱᱟᱛ ᱟᱛᱳ ᱠᱚ ᱢᱮᱛᱟᱜ ᱠᱟᱱᱟ, ᱚᱸᱰᱮ ᱫᱟᱨᱮ ᱢᱮᱱᱟᱜᱼᱟ ᱞᱟᱹᱴᱩ ᱞᱟᱹᱴᱩ, ᱟᱨ ᱚᱱᱟ ᱫᱟᱨᱮ ᱨᱮᱜᱮ ᱧᱮᱞᱮ ᱠᱚ ᱰᱮᱨᱟᱣ ᱠᱟᱱ ᱛᱟᱦᱮᱱᱟ᱾ ᱟᱨ ᱩᱱᱠᱩ ᱫᱚ ᱚᱱᱟ ᱥᱩᱨ ᱨᱮᱱ ᱡᱟᱦᱟᱸ ᱠᱩᱝᱠᱟᱹᱞ ᱠᱚ ᱦᱮᱱᱟᱜ ᱠᱚᱣᱟ, ᱩᱱᱠᱩ ᱚᱸᱰᱮ ᱢᱮᱨᱚᱢ ᱠᱚ ᱛᱚᱞ ᱠᱚ ᱠᱟᱱ ᱛᱟᱦᱮᱱᱟ, ᱢᱮᱨᱚᱢ ᱠᱚ ᱛᱚᱞ ᱠᱚ ᱠᱟᱱ ᱛᱟᱦᱮᱱᱟ᱾ ᱛᱚ ᱚᱱᱟ ᱦᱚᱨ ᱛᱮ ᱦᱤᱡᱩᱜ ᱥᱮᱱᱚᱜ ᱢᱤᱫᱴᱮᱱ ᱦᱚᱲ ᱦᱤᱨᱳ ᱦᱚᱱᱰᱟ ᱛᱮ ᱩᱱᱤ ᱟᱹᱰᱤ ᱟᱸᱴ ᱠᱚ ᱜᱮᱨ ᱞᱮᱫᱮᱭᱟ᱾ ᱟᱨ ᱜᱮᱨ ᱠᱟᱛᱮ ᱱᱚᱝᱠᱟ ᱠᱚ ᱜᱷᱟᱭᱮᱞ, ᱩᱱᱤ ᱢᱟᱭ ᱫᱟᱹᱲ ᱠᱮᱫ ᱜᱮ, ᱢᱮᱱᱠᱷᱟᱱ ᱩᱱᱠᱤᱱ ᱡᱟᱦᱟᱸ ᱢᱮᱨᱚᱢ ᱠᱚ ᱛᱚᱞ ᱠᱟᱜ ᱠᱤᱱ ᱛᱟᱦᱮᱱᱟ, ᱩᱱᱠᱤᱱ ᱢᱮᱨᱚᱢ ᱠᱚ ᱜᱮᱨ ᱜᱚᱡ ᱠᱮᱫ ᱠᱤᱱᱟ᱾ ᱛᱚ ᱱᱩᱱᱟᱹᱜ ᱡᱟᱦᱨᱤᱞᱟ ᱡᱟᱱᱣᱟᱨ ᱠᱟᱱᱟ ᱠᱚ, ᱱᱩᱱᱟᱹᱜ ᱵᱤᱥ ᱟᱹᱱᱤᱡ ᱡᱟᱱᱣᱟᱨ ᱠᱟᱱᱟ ᱠᱚ, ᱡᱟᱦᱟᱸ ᱫᱚᱵᱚᱱ ᱧᱮᱞᱚᱜ ᱟᱠᱚ ᱦᱩᱰᱤᱧ, ᱢᱮᱱᱠᱷᱟᱱ ᱟᱹᱰᱤ ᱟᱸᱴ ᱜᱮ ᱵᱤᱥ ᱦᱮᱱᱟᱜ ᱛᱟᱠᱚᱣᱟ, ᱡᱟᱦᱟᱨ ᱦᱮᱱᱟᱜ ᱛᱟᱠᱚᱣᱟ᱾ ᱩᱱᱠᱩ ᱠᱷᱚᱱᱟᱜ ᱵᱟᱧᱪᱟᱣ ᱵᱚᱱ ᱛᱟᱦᱮᱱᱟ᱾ ᱵᱤᱨ ᱵᱩᱨᱩ ᱵᱚᱱ ᱪᱟᱞᱟᱜᱼᱟ, ᱢᱮᱱᱠᱷᱟᱱ ᱩᱱᱠᱩ ᱠᱷᱚᱱᱟᱜ ᱵᱟᱧᱪᱟᱣ ᱵᱚᱱ ᱛᱟᱦᱮᱱᱟ᱾ ᱛᱚ ᱜᱟᱛᱮ ᱠᱚ, ᱱᱚᱣᱟ ᱵᱷᱤᱰᱤᱭᱳ ᱱᱩᱱᱟᱹᱜ ᱥᱮᱭᱟᱨ ᱛᱟᱵᱚᱱ ᱯᱮ, ᱱᱩᱱᱟᱹᱜ ᱥᱮᱭᱟᱨ ᱛᱟᱵᱚᱱ ᱯᱮ, ᱡᱮᱢᱚᱱ ᱟᱨ ᱦᱚᱲ ᱴᱷᱮᱱ ᱵᱷᱤᱰᱤᱭᱳ ᱪᱟᱞᱟᱜ ᱟᱨ ᱱᱚᱣᱟ ᱧᱮᱞ ᱠᱟᱛᱮ ᱟᱠᱚ ᱦᱚᱲ ᱠᱚ ᱥᱚᱪᱮᱛᱚᱜ ᱢᱟ, ᱵᱩᱫᱽᱫᱷᱤ ᱢᱟᱠᱚ, ᱟᱨ ᱡᱮᱢᱚᱱ ᱱᱩᱠᱩ ᱥᱟᱞᱟᱜ ᱟᱞᱚ ᱠᱚ ᱥᱟᱢᱱᱟᱭ ᱢᱟ, ᱱᱩᱠᱩ ᱴᱷᱮᱱ ᱟᱞᱚ ᱠᱚ ᱜᱮᱨ ᱦᱚᱪᱚᱜ ᱢᱟ᱾ ᱪᱮᱫᱟᱜ ᱥᱮ ᱩᱱᱤ ᱫᱚ ᱵᱟᱝ ᱫᱚ ᱫᱟᱞ ᱫᱟᱲᱮᱭᱟᱭᱟ, ᱵᱟᱝ ᱫᱚᱢ ᱪᱤᱠᱟ ᱫᱟᱲᱮᱭᱟᱭᱟ, ᱵᱟᱝ ᱩᱱᱤ ᱴᱷᱮᱱ ᱵᱟᱧᱪᱟᱣ ᱫᱟᱲᱮᱭᱟᱜᱼᱟ᱾ ᱛᱚ ᱵᱤᱨ ᱵᱩᱨᱩ ᱵᱚᱱ ᱫᱟᱬᱟᱱᱟ ᱥᱟᱦᱟᱱ ᱥᱟᱠᱟᱢ ᱞᱟᱹᱜᱤᱫ ᱛᱮ᱾ ᱟᱵᱚ ᱦᱚᱲ ᱦᱚᱯᱚᱱ ᱫᱚ ᱥᱟᱦᱟᱱ ᱥᱟᱠᱟᱢ ᱟᱨ ᱵᱤᱨ ᱵᱩᱨᱩ ᱥᱟᱶᱛᱮ ᱡᱚᱯᱲᱟᱣ ᱦᱮᱱᱟᱜ ᱛᱟᱵᱚᱱᱟ᱾ ᱚᱱᱟᱛᱮ ᱟᱵᱚ ᱟᱨ ᱵᱤᱨ ᱫᱷᱟᱨᱮ ᱨᱮᱜᱮ ᱵᱚᱱ ᱚᱲᱟᱜ ᱫᱩᱣᱟᱹᱨᱚᱜ ᱛᱟᱦᱮᱱᱟ᱾ ᱟᱵᱚ ᱟᱛᱳ ᱴᱚᱞᱟ ᱨᱮᱦᱚᱸ ᱱᱚᱝᱠᱟ ᱦᱮᱱᱟᱜ ᱠᱚ ᱠᱷᱟᱡ ᱟᱞᱚᱵᱚᱱ ᱵᱩᱥᱠᱩ ᱠᱚᱢᱟ, ᱟᱞᱚᱵᱚᱱ ᱵᱷᱤᱲᱠᱟᱹᱣ ᱠᱚᱢᱟ, ᱟᱨ ᱵᱟᱝᱠᱷᱟᱱ ᱫᱚ ᱟᱹᱰᱤ ᱢᱟᱨᱟᱝ ᱜᱷᱚᱴᱱᱟ ᱦᱩᱭ ᱫᱟᱲᱮᱭᱟᱜᱼᱟ᱾ ᱛᱚ ᱡᱟᱹᱥᱛᱤ ᱫᱚ ᱵᱟᱝ ᱢᱮᱱ ᱠᱟᱛᱮ ᱵᱷᱤᱰᱤᱭᱳ ᱥᱮᱭᱟᱨ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱯᱮ᱾